ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱤᱦᱤᱧ ᱫᱚ ᱢᱤᱫ ᱜᱟᱞᱚᱪ ᱟᱠᱷᱲᱟ ᱨᱮᱭᱟᱜ ᱪᱤᱛᱟᱹᱨ ᱵᱚᱱ ᱧᱮᱞᱟ, ᱡᱟᱦᱟᱸ ᱜᱟᱞᱚᱪ ᱟᱠᱷᱲᱟ ᱨᱮ ᱯᱮᱲᱟ ᱞᱮᱠᱟᱛᱮ ᱥᱮᱴᱮᱨ ᱢᱮᱱᱟᱭᱟ ᱯᱨᱚᱯᱷᱮᱥᱚᱨ ᱥᱚᱥᱤᱠᱟᱱᱛᱚ ᱢᱩᱨᱢᱩ᱾ ᱟᱨ ᱱᱚᱣᱟ ᱵᱤᱨ ᱵᱩᱨᱩ ᱤᱫᱤ ᱠᱟᱛᱮᱫ ᱥᱮ ᱵᱤᱨ ᱨᱮᱱᱟᱜ ᱟᱹᱫᱤᱵᱟᱹᱥᱤ ᱠᱚᱣᱟᱜ ᱟᱹᱭᱫᱟᱹᱨ ᱤᱫᱤ ᱠᱟᱛᱮᱫ ᱱᱚᱣᱟ ᱜᱟᱞᱚᱪ ᱜᱟᱞᱢᱟᱨᱟᱣ ᱦᱩᱭᱩᱜᱼᱟ᱾ ᱟᱨ ᱱᱚᱣᱟ ᱨᱮ ᱥᱟᱱᱟᱢ ᱠᱚᱜᱮ ᱢᱟ ᱟᱸᱡᱚᱢ ᱛᱟᱵᱚᱱ ᱯᱮ ᱟᱨ ᱥᱟᱶᱛᱮ ᱛᱟᱦᱮᱱ ᱛᱟᱵᱚᱱ ᱯᱮ᱾ ᱡᱚᱦᱟᱨ ᱜᱮ ᱥᱟᱱᱟᱢ ᱠᱚ᱾ ᱛᱤᱦᱤᱧ ᱱᱚᱣᱟ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱫᱟᱬᱠᱮᱛᱤ ᱜᱚᱰᱟ ᱴᱷᱮᱱ ᱱᱚᱝᱠᱟ ᱜᱮ ᱢᱤᱫ ᱜᱟᱞᱚᱪ ᱟᱠᱷᱲᱟ ᱥᱮ ᱜᱟᱞᱢᱟᱨᱟᱣ ᱨᱮᱱᱟᱜ ᱟᱠᱷᱲᱟ ᱨᱮ ᱥᱟᱱᱟᱢ ᱠᱚ ᱧᱟᱯᱟᱢ ᱦᱩᱭ ᱠᱟᱱᱟ᱾ ᱟᱹᱰᱤ ᱨᱟᱹᱥᱠᱟᱹ ᱥᱟᱞᱟᱜ ᱥᱟᱱᱟᱢ ᱠᱚᱴᱷᱮᱱ ᱞᱟᱹᱭ ᱥᱚᱫᱚᱨ ᱡᱮ ᱱᱚᱰᱮ ᱧᱩᱛᱩᱢᱟᱱ, ᱥᱟᱱᱟᱢ ᱠᱚᱵᱚᱱ ᱩᱨᱩᱢᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱡᱚᱯᱲᱟᱣ ᱥᱟᱶ ᱥᱟᱶᱛᱮ ᱡᱟᱦᱟᱸ ᱢᱤᱫᱴᱟᱝ ᱥᱳᱥᱟᱞ ᱮᱠᱴᱤᱵᱷᱤᱥᱴ ᱯᱨᱚᱯᱷᱮᱥᱚᱨ ᱥᱚᱥᱤᱠᱟᱱᱛᱚ ᱢᱩᱨᱢᱩ ᱱᱚᱰᱮ ᱥᱮᱴᱮᱨ ᱢᱮᱱᱟᱭᱟ᱾ ᱩᱱᱤ ᱱᱚᱣᱟ ᱜᱟᱞᱚᱪ ᱟᱠᱷᱲᱟ ᱨᱮ ᱥᱟᱹᱜᱩᱱ ᱫᱟᱨᱟᱢᱮᱭᱟ ᱵᱚᱱ᱾ ᱡᱚᱦᱟᱨ ᱜᱮ᱾ ᱟᱨ ᱱᱚᱣᱟ ᱥᱟᱶᱛᱮ ᱞᱟᱹᱭ ᱛᱚᱨᱟ ᱞᱟᱹᱠ ᱠᱟᱱᱟ, ᱱᱩᱭ ᱫᱚ ᱮᱠᱟᱞ ᱢᱟᱱᱮ ᱛᱮᱧᱟᱝ ᱠᱟᱱᱟᱭ᱾ ᱚᱱᱟ ᱞᱮᱠᱟᱛᱮ ᱜᱟᱞᱢᱟᱨᱟᱣ ᱦᱩᱭᱩᱜᱼᱟ᱾ ᱱᱚᱣᱟ ᱫᱚ ᱟᱹᱰᱤ ᱮᱠᱫᱚᱢ ᱠᱮᱴᱮᱡ ᱥᱮᱴᱮᱡ ᱫᱚ ᱚᱱᱠᱟ ᱮᱠᱫᱚᱢ ᱢᱟᱱᱮ ᱜᱟᱞᱢᱟᱨᱟᱣ ᱢᱚᱫᱽᱫᱷᱮ ᱨᱮ ᱮᱠᱫᱚᱢ ᱨᱚᱥᱟᱛᱛᱚᱠ ᱢᱤᱫᱴᱟᱝ ᱵᱷᱟᱵᱽ ᱛᱟᱦᱮᱱ ᱢᱟ, ᱱᱚᱝᱠᱟ ᱵᱷᱟᱵᱽ ᱛᱮᱜᱮ ᱦᱟᱸᱜ ᱜᱟᱞᱢᱟᱨᱟᱣ ᱠᱚᱫᱚ ᱞᱟᱦᱟᱜᱼᱟ᱾ ᱛᱚ ᱵᱤᱥᱚᱭ ᱠᱚᱫᱚ ᱟᱹᱰᱤ ᱠᱮᱴᱮᱡ ᱠᱮᱴᱮᱡᱟᱜ ᱵᱤᱥᱚᱭ ᱠᱚᱜᱮ ᱠᱟᱱᱟ᱾ ᱟᱨ ᱱᱚᱰᱮ ᱢᱮᱱᱟᱭᱟ ᱱᱚᱨᱮᱱᱫᱨᱚᱱᱟᱛᱷ ᱦᱟᱸᱥᱫᱟ, ᱚᱱᱚᱞᱤᱭᱟᱹ ᱱᱚᱨᱮᱱᱫᱨᱚᱱᱟᱛᱷ ᱦᱟᱸᱥᱫᱟ, ᱱᱚᱣᱟ ᱜᱟᱞᱢᱟᱨᱟᱣ ᱟᱠᱷᱲᱟ ᱨᱮ᱾ ᱟᱨ ᱢᱮᱱᱟᱭᱟ ᱯᱚᱨᱤᱢᱚᱞ ᱴᱩᱰᱩ, ᱯᱚᱨᱤᱢᱚᱞ ᱫᱟ, ᱥᱚᱢᱯᱟᱫᱚᱠ, ᱥᱟᱶᱟᱨ ᱯᱚᱛᱨᱤᱠᱟ᱾ ᱟᱨ ᱱᱚᱣᱟ ᱜᱟᱞᱢᱟᱨᱟᱣ ᱨᱮ ᱱᱚᱜᱼᱚᱭ ᱱᱚᱣᱟ ᱜᱟᱞᱢᱟᱨᱟᱣ ᱨᱮᱱᱟᱜ ᱥᱟᱛᱟᱢ ᱠᱚ ᱛᱤᱦᱤᱧ ᱫᱚ ᱱᱚᱜᱼᱚᱭ ᱡᱮ ᱱᱤᱛ ᱚᱠᱛᱚ ᱨᱮ ᱵᱤᱨ ᱵᱩᱨᱩ ᱨᱮᱱᱟᱜ ᱠᱟᱛᱷᱟ ᱟᱨ ᱥᱮᱸᱫᱽᱨᱟ ᱨᱮᱱᱟᱜ ᱠᱟᱛᱷᱟ, ᱟᱡᱚᱫᱤᱭᱟᱹ ᱵᱟᱧᱪᱟᱣ ᱨᱮᱭᱟᱜ ᱠᱟᱛᱷᱟ, ᱦᱚᱸᱜᱼᱚ ᱱᱟ ᱠᱚ ᱟᱛᱮᱫ ᱜᱮ ᱜᱟᱞᱚᱪ ᱦᱩᱭᱩᱜᱼᱟ, ᱜᱟᱞᱢᱟᱨᱟᱣ ᱦᱩᱭᱩᱜᱼᱟ᱾ ᱟᱨ ᱯᱳᱭᱞᱳ ᱨᱮᱜᱮ ᱛᱮᱧᱟᱝ, ᱢᱟ ᱜᱟᱞᱢᱟᱨᱟᱣ ᱮᱦᱚᱵ ᱛᱟᱵᱚᱱ ᱢᱮ᱾ ᱟᱪᱪᱷᱟ, ᱥᱟᱱᱟᱢ ᱠᱚᱜᱮ ᱡᱚᱦᱟᱨ᱾ ᱟᱹᱰᱤ ᱨᱟᱹᱥᱠᱟᱹ ᱨᱮᱱᱟᱜ ᱠᱟᱛᱷᱟ, ᱥᱟᱶᱛᱮ ᱜᱚᱨᱚᱵᱽ ᱨᱮᱱᱟᱜ ᱠᱟᱛᱷᱟ ᱠᱟᱱᱟ ᱡᱮ ᱛᱤᱦᱤᱧ ᱫᱚ ᱱᱚᱣᱟ ᱨᱟᱱᱤᱵᱟᱸᱫᱷ, ᱮᱠᱮᱵᱟᱨᱮ ᱡᱟᱦᱟᱸ ᱵᱤᱨ ᱮᱞᱟᱠᱟ ᱠᱟᱱᱟ, ᱱᱚᱣᱟ ᱵᱤᱨ ᱵᱩᱨᱩ ᱪᱮᱛᱟᱱ ᱨᱮᱜᱮ ᱢᱤᱫᱴᱮᱱ ᱜᱚᱰᱟ ᱥᱩᱨ ᱨᱮ ᱧᱟᱯᱟᱢ ᱟᱠᱟᱱᱟᱞᱮ ᱥᱟᱱᱟᱢ ᱦᱚᱲ ᱜᱮ᱾ ᱟᱫᱚ ᱜᱟᱞᱢᱟᱨᱟᱣ ᱫᱚ ᱦᱩᱭᱩᱜᱼᱟ ᱦᱟᱸᱜ, ᱵᱤᱥᱚᱭ ᱢᱟ ᱟᱹᱰᱤ ᱡᱟᱹᱥᱛᱤ ᱜᱮ, ᱟᱹᱰᱤ ᱫᱟᱢᱟᱱᱟᱜ ᱜᱮ ᱢᱮᱱᱟᱜᱼᱟ᱾ ᱡᱮᱢᱚᱱ ᱯᱩᱭᱞᱟᱹ ᱨᱮᱜᱮ ᱡᱟᱦᱟᱸ ᱠᱟᱛᱷᱟ ᱠᱚ ᱤᱫᱤ ᱠᱟᱛᱮᱫ ᱜᱟᱞᱢᱟᱨᱟᱣ ᱮᱠᱟᱞ ᱜᱮ ᱞᱟᱹᱠᱛᱤ ᱠᱟᱱᱟ ᱢᱮᱱᱛᱮ ᱤᱧ ᱢᱚᱱᱮᱭᱮᱫᱟ ᱟᱨ ᱪᱮᱫ, ᱡᱮ ᱱᱚᱜᱼᱚᱭ ᱡᱮ ᱨᱟᱱᱤᱵᱟᱸᱫᱷ ᱮᱞᱟᱠᱟ ᱧᱮᱞ ᱤᱫᱟᱹᱧ, ᱱᱚᱸᱰᱮ ᱫᱚ ᱱᱟᱹᱭᱦᱟᱹᱨ ᱠᱟᱱ ᱛᱤᱧᱟᱹ ᱟᱨ ᱪᱮᱫ, ᱯᱨᱟᱭ ᱜᱮ ᱦᱮᱡ ᱦᱩᱭᱩᱜᱼᱟ᱾ ᱛᱚ ᱱᱚᱸᱰᱮ ᱧᱮᱞ ᱦᱩᱭ ᱠᱟᱱᱟ ᱡᱮ ᱯᱩᱨᱟᱹ ᱮᱞᱟᱠᱟ ᱜᱮ ᱟᱨ ᱪᱮᱫ, ᱯᱩᱨᱟᱹ ᱮᱞᱟᱠᱟ ᱜᱮ ᱵᱤᱨ ᱵᱩᱨᱩ ᱛᱮ ᱮᱠᱟᱞ ᱯᱮᱨᱮᱡ ᱢᱮᱱᱟᱜᱼᱟ᱾ ᱥᱟᱶᱛᱮ ᱱᱤᱭᱟᱹ ᱠᱟᱛᱷᱟ ᱦᱚᱸ ᱟᱸᱡᱚᱢ ᱦᱩᱭ ᱠᱟᱱᱟ, ᱵᱟᱲᱟᱭ ᱦᱩᱭ ᱠᱟᱱᱟ ᱡᱮ ᱱᱚᱣᱟ ᱫᱚ ᱮᱠᱪᱩᱭᱮᱞᱤ ᱥᱚᱨᱠᱟᱨᱟᱜ ᱠᱷᱟᱛᱟ ᱠᱚᱞᱚᱢ ᱨᱮ ᱡᱟᱦᱟᱸ ᱠᱟᱱᱟ, ᱚᱱᱟ ᱫᱚ ᱚᱵᱷᱚᱭᱟᱨᱚᱱᱱᱚ ᱢᱮᱱᱛᱮ ᱠᱤᱱᱛᱩ ᱢᱤᱫᱴᱮᱱ ᱨᱮᱠᱚᱨᱰ ᱢᱮᱱᱟᱜᱼᱟ ᱱᱚᱣᱟ ᱮᱞᱟᱠᱟ ᱫᱚ᱾ ᱛᱚ ᱱᱮᱜᱼᱮ ᱱᱤᱝᱠᱟᱱ ᱮᱞᱟᱠᱟ ᱨᱮ ᱡᱟᱦᱟᱸ ᱫᱚ ᱵᱤᱨ ᱵᱩᱨᱩ ᱠᱚᱨᱮ ᱟᱵᱚ ᱥᱟᱱᱛᱟᱲ ᱦᱚᱯᱚᱱ ᱜᱤᱨᱟᱹᱵᱟᱹᱥᱤ ᱠᱟᱛᱮ ᱢᱮᱱᱟᱜ ᱵᱚᱱᱟ, ᱛᱚ ᱟᱭᱢᱟ ᱡᱟᱭᱜᱟ ᱨᱮ ᱧᱮᱞ ᱦᱩᱭ ᱠᱟᱱᱟ, ᱱᱚᱰᱮ ᱦᱮᱡ ᱠᱟᱛᱮ ᱦᱚᱸ ᱤᱧ ᱯᱨᱟᱭᱤᱧ ᱠᱩᱞᱤ ᱟᱠᱟᱫ ᱠᱚᱣᱟ ᱟᱨᱠᱤ, ᱱᱚᱣᱟ ᱮᱞᱟᱠᱟ ᱨᱮᱱ ᱡᱟᱦᱟᱸᱭ ᱯᱩᱨᱩᱫᱷᱩᱞ ᱠᱟᱱᱟ ᱠᱚ, ᱥᱟᱶᱛᱮ ᱡᱟᱦᱟᱸᱭ ᱤᱭᱚᱝ ᱡᱮᱱᱟᱨᱮᱥᱚᱱ, ᱵᱟᱯᱟᱭᱩᱛᱛᱚ ᱵᱟᱹᱵᱩ ᱥᱮ ᱱᱚᱭᱚᱱ ᱵᱟᱹᱵᱩ ᱟᱨ ᱢᱮᱱᱟᱜ ᱠᱚᱣᱟ ᱥᱟᱱᱟᱢ ᱠᱚᱜᱮ, ᱱᱩᱠᱩ ᱠᱩᱞᱤ ᱦᱩᱭ ᱠᱟᱱᱟ ᱡᱮ, ᱟᱪᱪᱷᱟ, ᱦᱮᱸ ᱦᱳ, ᱱᱚᱜᱼᱚᱭ ᱡᱮ ᱟᱵᱚ ᱱᱚᱜᱼᱚᱭ ᱵᱤᱨ ᱵᱩᱨᱩ ᱨᱮ ᱢᱮᱱᱟᱜ ᱯᱮᱭᱟ ᱟᱨ ᱪᱮᱫ, ᱛᱚ ᱱᱚᱰᱮ ᱫᱚ 2006 ᱥᱟᱞ ᱨᱮᱱᱟᱜ ᱡᱟᱦᱟᱸ ᱯᱷᱚᱨᱮᱥᱴ ᱨᱟᱭᱤᱴ ᱮᱠᱴ ᱠᱟᱱᱟ, ᱚᱱᱟ ᱮᱠᱴ ᱞᱮᱠᱟᱛᱮ ᱱᱚᱰᱮ ᱛᱚ ᱜᱨᱟᱢ ᱥᱚᱵᱷᱟ ᱛᱚ ᱵᱮᱱᱟᱣ ᱨᱮᱱᱟᱜ ᱮᱠᱟᱞ ᱞᱟᱹᱠᱛᱤ ᱢᱮᱱᱟᱜᱼᱟ, ᱛᱚ ᱵᱮᱱᱟᱣ ᱠᱟᱫᱟ ᱯᱮ? ᱟᱫᱚ ᱠᱤᱱᱛᱩ ᱡᱟᱦᱟᱸ ᱠᱷᱳᱡᱽ ᱠᱷᱚᱵᱚᱨ ᱦᱟᱛᱟᱣ ᱦᱩᱭ ᱠᱟᱱᱟ, ᱩᱱᱠᱩ ᱴᱷᱮᱱ ᱡᱟᱦᱟᱸ ᱛᱮᱞᱟ ᱧᱟᱢ ᱦᱩᱭ ᱠᱟᱱᱟ, ᱚᱱᱟ ᱨᱮᱠᱚ ᱢᱮᱱ ᱠᱟᱫᱟ ᱯᱩᱥᱴᱟᱹ ᱥᱟᱺᱦᱤᱡ ᱡᱮ ᱜᱨᱟᱢ ᱥᱚᱵᱷᱟ ᱫᱚ ᱵᱟᱝ ᱵᱮᱱᱟᱣ ᱦᱩᱭ ᱠᱟᱱᱟ᱾ ᱢᱮᱱᱠᱷᱟᱱ ᱡᱟᱦᱟᱸ ᱫᱚ ᱱᱚᱰᱮ ᱫᱚ ᱢᱟᱱᱮ ᱵᱚᱱ ᱨᱚᱠᱠᱷᱟ ᱠᱚᱢᱤᱴᱤ ᱢᱮᱱᱟᱜᱼᱟ, ᱚᱱᱟ ᱠᱚᱢᱤᱴᱤ ᱢᱮᱱᱟᱜᱼᱟ, ᱯᱷᱚᱨᱮᱥᱴ ᱯᱨᱚᱴᱮᱠᱥᱚᱱ ᱡᱟᱦᱟᱸ ᱢᱮᱱᱟᱜᱼᱟ, ᱚᱯᱷᱤᱥ ᱤᱭᱟᱹ, ᱚᱱᱟ ᱠᱚ ᱢᱮᱱᱟᱜᱼᱟ᱾ ᱚᱱᱟ ᱛᱟᱞᱟᱛᱮ ᱱᱚᱰᱮ ᱵᱤᱨ ᱵᱩᱨᱩ ᱧᱮᱞ ᱦᱩᱭᱩᱜ ᱠᱟᱱᱟ, ᱵᱤᱨ ᱵᱩᱨᱩ ᱫᱮᱠᱷᱵᱷᱟᱞ ᱵᱟᱧᱪᱟᱣ ᱨᱮᱱᱟᱜ ᱠᱟᱹᱢᱤ ᱠᱟᱡᱽ ᱠᱚ ᱦᱩᱭᱩᱜ ᱠᱟᱱᱟ, ᱮᱵᱚᱝ ᱚᱱᱟ ᱥᱟᱶ ᱥᱟᱶᱛᱮ ᱱᱚᱣᱟ ᱨᱮ ᱡᱟᱦᱟᱸ ᱚᱱᱮ ᱯᱷᱚᱨᱮᱥᱴ, ᱡᱟᱦᱟᱸ ᱯᱨᱚᱰᱤᱭᱩᱥ ᱡᱟᱦᱟᱸ ᱡᱤᱱᱤᱥ ᱠᱚ ᱢᱮᱱᱟᱜᱼᱟ, ᱡᱟᱦᱟᱸ ᱫᱟᱨᱮ ᱱᱟᱹᱲᱤ ᱠᱚ ᱟᱹᱠᱷᱨᱤᱧᱟ, ᱚᱱᱟ ᱨᱮᱱᱟᱜ ᱢᱤᱫᱴᱮᱱ ᱯᱟᱨᱥᱮᱱᱴᱮᱡᱽ ᱢᱤᱫᱴᱮᱱ ᱠᱚ ᱧᱟᱢᱟ, ᱡᱟᱦᱟᱸ ᱫᱚ ᱦᱩᱭᱩᱜ ᱠᱟᱱᱟ 60-40, ᱱᱚᱝᱠᱟ ᱢᱤᱫᱴᱮᱱ ᱠᱟᱛᱷᱟ ᱠᱚᱧ ᱟᱸᱡᱚᱢ ᱠᱟᱫᱟ᱾ ᱢᱮᱱᱠᱷᱟᱱ ᱵᱟᱯᱟᱭᱩᱛᱛᱚ ᱥᱟᱶᱛᱮ ᱥᱟᱱᱟᱢ ᱦᱚᱲᱜᱤᱧ ᱢᱮᱛᱟ ᱯᱮ ᱠᱟᱱᱟ ᱡᱮ ᱟᱵᱚ 2006 ᱥᱟᱞ ᱨᱮᱱᱟᱜ ᱡᱟᱦᱟᱸ ᱵᱚᱱᱟᱫᱷᱤᱠᱟᱨ ᱟᱭᱤᱱ ᱠᱟᱱᱟ, ᱵᱚᱱᱟᱫᱷᱤᱠᱟᱨ ᱨᱚᱠᱠᱷᱟ ᱟᱭᱤᱱ ᱡᱟᱦᱟᱸ ᱠᱟᱱᱟ, ᱚᱱᱟ ᱟᱭᱤᱱ ᱨᱮᱫᱚ ᱠᱤᱱᱛᱩ ᱵᱷᱤᱱᱟᱹ ᱠᱟᱛᱷᱟ ᱠᱚ ᱢᱮᱱᱫᱟ᱾ ᱪᱮᱫ ᱠᱟᱛᱷᱟ ᱠᱚ ᱢᱮᱱᱫᱟ ᱱᱚᱣᱟ ᱟᱭᱤᱱ ᱨᱮ? ᱱᱚᱣᱟ ᱟᱭᱤᱱ ᱨᱮᱠᱚ ᱢᱮᱱᱫᱟ, ᱱᱚᱝᱠᱟᱱ ᱡᱟᱦᱟᱸ ᱵᱤᱨ ᱵᱩᱨᱩ, ᱪᱟᱦᱮ ᱡᱟᱦᱟᱸ ᱵᱤᱨ ᱵᱩᱨᱩ ᱨᱮᱱᱟᱜ ᱡᱟᱦᱟᱸ ᱜᱮ ᱦᱩᱭ ᱦᱚᱪᱚ, ᱚᱱᱟ ᱫᱚ ᱡᱮ ᱚᱵᱷᱚᱭᱟᱨᱚᱱᱱᱚ ᱦᱩᱭ ᱦᱚᱪᱚ, ᱥᱮ ᱚᱱᱟ ᱫᱚ ᱢᱟᱱᱮ ᱡᱟᱦᱟᱸ ᱞᱮᱠᱟᱱᱟᱜ ᱯᱟᱨᱠ ᱚᱨᱚᱱᱱᱚ ᱦᱩᱭ ᱦᱚᱪᱚ, ᱥᱮ ᱡᱟᱦᱟᱸ ᱞᱮᱠᱟᱱᱟᱜ ᱚᱨᱚᱱᱱᱚ ᱨᱮᱱᱟᱜ ᱠᱮᱴᱟᱜᱚᱨᱤ ᱢᱮᱱᱟᱜᱼᱟ, ᱡᱟᱦᱟᱸ ᱞᱮᱠᱟᱱᱟᱜ ᱦᱩᱭ ᱦᱚᱪᱚ, ᱥᱟᱱᱟᱢ ᱞᱮᱠᱟᱱᱟᱜ ᱚᱨᱚᱱᱱᱚ ᱥᱮ ᱵᱤᱨ ᱵᱩᱨᱩ ᱨᱮ ᱠᱤᱱᱛᱩ ᱯᱷᱚᱨᱮᱥᱴ ᱨᱟᱭᱤᱴ ᱮᱠᱴ 2006 ᱤᱢᱯᱞᱤᱢᱮᱱᱴᱮᱥᱚᱱ ᱨᱮᱱᱟᱜ ᱞᱟᱹᱠᱛᱤ ᱢᱮᱱᱟᱜᱼᱟ᱾ ᱪᱮᱫᱟᱜ ᱞᱟᱹᱠᱛᱤ ᱢᱮᱱᱟᱜᱼᱟ? ᱱᱚᱜᱼᱚ ᱱᱚᱣᱟ ᱟᱵᱚ ᱯᱨᱟᱭ ᱜᱮᱵᱚᱱ ᱢᱮᱱᱟ ᱢᱤᱫᱴᱮᱡ ᱠᱟᱛᱷᱟ, ᱟᱨ ᱪᱮᱫ ᱵᱚᱱ ᱢᱮᱱᱟ? ᱟᱵᱚᱣᱟᱜ ᱫᱤᱥᱚᱢ ᱟᱵᱚᱣᱟᱜ ᱨᱟᱡᱽ, ᱢᱮᱱ ᱜᱮᱭᱟᱵᱚᱱ ᱥᱮ ᱪᱮᱫ ᱞᱮᱠᱟ ᱵᱟᱵᱚᱱ ᱢᱮᱱᱟ? ᱟᱹᱰᱤ ᱥᱮᱫᱟᱭ ᱠᱷᱚᱱ ᱵᱚᱱ ᱢᱮᱱᱫᱟ, ᱥᱮ ᱟᱵᱚᱨᱮᱱ ᱢᱟᱱᱮ ᱵᱟᱵᱟ ᱛᱤᱞᱠᱟᱹ ᱢᱟᱹᱡᱷᱤ ᱩᱱ ᱵᱤᱫᱟᱹᱞ ᱠᱷᱚᱱ ᱥᱤᱫᱩ ᱠᱟᱹᱱᱩ, ᱱᱚᱣᱟ ᱡᱟᱦᱟᱸ ᱦᱩᱭᱱᱟ ᱩᱞᱜᱩᱞᱟᱱ, ᱩᱱᱠᱩ ᱡᱚᱛᱚ ᱥᱟᱱᱟᱢ ᱦᱚᱲ ᱜᱮ ᱚᱱᱟ ᱠᱟᱛᱷᱟ ᱜᱮᱠᱚ ᱢᱮᱱ ᱠᱟᱫᱟ ᱡᱮ ᱟᱵᱚᱣᱟᱜ ᱫᱤᱥᱚᱢ ᱟᱵᱚᱣᱟᱜ ᱨᱟᱡᱽ᱾ ᱛᱚ ᱟᱵᱚᱣᱟᱜ ᱫᱤᱥᱚᱢ ᱟᱵᱚᱣᱟᱜ ᱨᱟᱡᱽ ᱱᱟᱦᱟᱜ ᱚᱠᱛᱚ ᱨᱮ ᱡᱩᱫᱤ ᱛᱷᱟᱯᱚᱱ ᱦᱩᱭᱩᱜᱼᱟ, ᱛᱟᱦᱚᱞᱮ ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱠᱚᱱᱥᱴᱤᱴᱤᱭᱩᱥᱚᱱᱟᱞ ᱨᱟᱭᱤᱴ ᱢᱮᱱᱟᱜᱼᱟ, ᱮᱢᱚᱱ ᱪᱮᱫ ᱥᱚᱨᱠᱟᱨ ᱯᱟᱦᱴᱟ ᱠᱷᱚᱱ ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱡᱟᱦᱟᱸ ᱞᱮᱠᱟᱱᱟᱜ ᱟᱹᱭᱫᱟᱹᱨ ᱠᱚ ᱢᱮᱱᱟᱜᱼᱟ, ᱟᱹᱭᱤᱱ ᱞᱮᱠᱟᱱ ᱞᱤᱜᱟᱞ ᱮᱠᱴ ᱠᱚ ᱢᱮᱱᱟᱜᱼᱟ, ᱱᱤᱭᱟᱹ ᱠᱚ ᱠᱤᱱᱛᱩ ᱤᱢᱯᱞᱤᱢᱮᱱᱴᱮᱥᱚᱱ ᱨᱮᱱᱟᱜ ᱞᱟᱹᱠᱛᱤ ᱢᱮᱱᱟᱜᱼᱟ᱾ ᱱᱚᱣᱟ ᱯᱷᱚᱨᱮᱥᱴ ᱨᱟᱭᱤᱴ ᱮᱠᱴ 2006 ᱱᱚᱣᱟ ᱟᱵᱚᱣᱟᱜ ᱦᱚᱠ, ᱟᱵᱚᱣᱟᱜ ᱟᱹᱭᱫᱟᱹᱨ ᱮᱢᱟ ᱵᱚᱱᱟ᱾ ᱚᱱᱮ ᱡᱮᱵᱚᱱ ᱢᱮᱱᱫᱟ, ᱢᱟᱱᱮ ᱟᱵᱚᱣᱟᱜ ᱫᱤᱥᱚᱢ ᱟᱵᱚᱣᱟᱜ ᱨᱟᱡᱽ, ᱚᱱᱟ ᱨᱮᱱᱟᱜ ᱢᱤᱫᱴᱮᱱ ᱤᱢᱯᱞᱤᱢᱮᱱᱴᱮᱥᱚᱱ ᱢᱤᱫᱴᱮᱱ ᱫᱤᱠ ᱠᱟᱱᱟ᱾ ᱪᱮᱫ ᱠᱚ ᱢᱮᱱ ᱠᱟᱫᱟ 2006 ᱯᱷᱚᱨᱮᱥᱴ ᱨᱟᱭᱤᱴ ᱮᱠᱴ ᱨᱮ? ᱱᱚᱣᱟ ᱨᱮᱠᱚ ᱢᱮᱱ ᱠᱟᱫᱟ ᱯᱩᱥᱴᱟᱹ ᱥᱟᱺᱦᱤᱡ, ᱟᱵᱚ ᱯᱟᱲᱦᱟᱣ ᱛᱟᱵᱚᱱ ᱯᱮ, ᱯᱩᱥᱴᱟᱹ ᱥᱟᱺᱦᱤᱡ ᱠᱚ ᱢᱮᱱ ᱠᱟᱫᱟ ᱡᱮ ᱱᱚᱝᱠᱟᱱ ᱵᱤᱨ ᱵᱩᱨᱩ ᱮᱞᱟᱠᱟ ᱨᱮ ᱡᱟᱦᱟᱸᱭ ᱥᱟᱱᱛᱟᱲ ᱦᱚᱯᱚᱱ ᱜᱤᱨᱟᱹᱵᱟᱹᱥᱤ ᱠᱟᱛᱮ ᱢᱮᱱᱟᱜ ᱠᱚᱣᱟ, ᱩᱱᱠᱩ ᱚᱸᱰᱮ ᱜᱨᱟᱢ ᱥᱚᱵᱷᱟ ᱠᱚ ᱛᱮᱭᱟᱨᱟ᱾ ᱯᱷᱚᱨᱮᱥᱴ ᱨᱟᱭᱤᱴ ᱮᱠᱴ ᱨᱮ ᱯᱩᱥᱴᱟᱹ ᱢᱮᱱᱟᱜᱼᱟ᱾ ᱜᱨᱟᱢ ᱥᱚᱵᱷᱟ ᱫᱚ ᱚᱠᱟᱴᱟᱜ? ᱯᱚᱧᱪᱟᱭᱮᱛ ᱮᱠᱴ ᱡᱟᱦᱟᱸ ᱠᱟᱱᱟ, ᱡᱚᱛᱚ ᱦᱚᱲ ᱚᱱᱟ ᱠᱚ ᱜᱩᱞᱟᱹᱣ ᱨᱮᱱᱟᱜ ᱠᱚ ᱪᱮᱥᱴᱟᱭᱟ, ᱥᱚᱨᱠᱟᱨ ᱯᱟᱦᱴᱟ ᱠᱷᱚᱱ ᱵᱟᱨ ᱵᱟᱨ ᱠᱚ ᱪᱮᱥᱴᱟᱭ ᱫᱟᱠᱚ᱾ ᱟᱵᱚ ᱥᱟᱱᱛᱚᱱᱟ ᱞᱟᱹᱠᱛᱤ ᱢᱮᱱᱟᱜᱼᱟ᱾ ᱢᱮᱱ ᱫᱟᱠᱚ ᱡᱮ ᱱᱚᱜᱼᱚᱭ ᱡᱟᱦᱟᱸ 74 ᱠᱚᱱᱥᱴᱤᱴᱤᱭᱩᱥᱚᱱᱟᱞ, ᱥᱚᱨᱤ, 73 ᱠᱟᱱᱟ, 74 ᱫᱚ ᱯᱳᱨᱚᱥᱚᱵᱷᱟ, 73 ᱡᱟᱦᱟᱸ 73ᱛᱚᱢᱚ ᱠᱚᱱᱥᱴᱤᱴᱤᱭᱩᱥᱚᱱᱟᱞ ᱮᱢᱮᱱᱰᱢᱮᱱᱴ ᱮᱠᱴ ᱡᱟᱦᱟᱸ ᱦᱩᱭᱱᱟ, ᱚᱱᱟ ᱛᱟᱞᱟᱛᱮ ᱯᱚᱧᱪᱟᱭᱮᱛ ᱵᱮᱵᱚᱥᱛᱷᱟ ᱯᱚᱪᱷᱤᱢ ᱵᱟᱝᱞᱟ ᱨᱮ ᱠᱟᱨᱡᱚᱠᱚᱨᱤᱭᱮᱱᱟ᱾ ᱚᱸᱰᱮ ᱠᱚ ᱢᱮᱱ ᱠᱮᱫᱟ ᱪᱮᱫ, ᱡᱟᱦᱟᱸ ᱫᱚ ᱢᱤᱢᱤᱫᱴᱮᱱ ᱯᱚᱧᱪᱟᱭᱮᱛ ᱮᱞᱟᱠᱟ ᱨᱮ ᱢᱤᱢᱤᱫᱴᱮᱱ ᱜᱨᱟᱢ ᱥᱚᱵᱷᱟ ᱜᱚᱴᱷᱚᱱᱚᱜᱼᱟ, ᱜᱨᱟᱢ ᱥᱚᱵᱷᱟ ᱚᱱᱟ ᱮᱞᱟᱠᱟ ᱨᱮᱱᱟᱜ ᱛᱚᱡᱵᱤᱡᱟᱭ, ᱧᱮᱞᱟᱭ, ᱰᱮᱵᱷᱞᱚᱯᱢᱮᱱᱴ, ᱵᱟᱡᱮᱴ ᱤᱛᱛᱟᱫᱤ ᱠᱚᱨᱟᱣᱟ᱾ ᱢᱮᱱᱠᱷᱟᱱ ᱡᱟᱦᱟᱸ ᱯᱷᱚᱨᱮᱥᱴ ᱨᱟᱭᱤᱴ ᱮᱠᱴ, ᱚᱱᱟ ᱨᱮᱫᱚ ᱚᱱᱟ ᱜᱨᱟᱢ ᱥᱚᱵᱷᱟ ᱫᱚ ᱵᱟᱝ ᱠᱟᱱᱟ᱾ ᱱᱚᱸᱰᱮ ᱫᱚ ᱢᱮᱱ ᱦᱩᱭ ᱠᱟᱱᱟ ᱵᱤᱨ ᱵᱩᱨᱩ ᱨᱮ ᱪᱟᱦᱮ 10ᱴᱤ ᱚᱲᱟᱜ ᱛᱟᱦᱮᱸ ᱦᱚᱪᱚᱣᱟᱜ, ᱪᱟᱦᱮ 50ᱴᱤ, 150ᱴᱤ, ᱡᱟᱦᱟᱸᱴᱟᱜ ᱜᱮ, ᱚᱱᱮ ᱡᱮ ᱢᱤᱢᱤᱫᱴᱮᱱ ᱜᱨᱟᱢ ᱠᱟᱱᱟ, ᱢᱤᱢᱤᱫᱴᱮᱱ ᱟᱹᱛᱩ ᱠᱟᱱᱟ, ᱚᱱᱟ ᱢᱤᱢᱤᱫᱴᱮᱱ ᱟᱹᱛᱩ ᱟᱛᱮᱱ ᱢᱤᱢᱤᱫᱴᱮᱱ ᱜᱨᱟᱢ ᱥᱚᱵᱷᱟ ᱵᱮᱱᱟᱣ ᱨᱟᱠᱟᱵᱚᱜᱼᱟ᱾ ᱟᱨ ᱚᱱᱟ ᱮᱞᱟᱠᱟ ᱡᱟᱦᱟᱸ ᱥᱤᱢᱟᱱᱟ ᱠᱟᱱᱟ ᱜᱨᱟᱢ ᱥᱚᱵᱷᱟ, ᱚᱱᱟ ᱮᱞᱟᱠᱟ ᱨᱮ ᱡᱟᱦᱟᱸ ᱛᱤᱱᱟᱹᱜ ᱵᱤᱨ ᱵᱩᱨᱩ ᱫᱟᱨᱮ ᱱᱟᱹᱲᱤ ᱤᱛᱛᱟᱫᱤ ᱢᱮᱱᱟᱜᱼᱟ, ᱯᱩᱨᱟᱹ ᱚᱱᱟ ᱮᱞᱟᱠᱟ ᱠᱚ ᱧᱮᱞ ᱨᱮᱱᱟᱜ, ᱚᱱᱟ ᱵᱤᱨ ᱵᱩᱨᱩ ᱵᱟᱧᱪᱟᱣ ᱨᱮᱱᱟᱜ, ᱚᱱᱟ ᱮᱞᱟᱠᱟ ᱨᱮ ᱚᱠᱚᱭ ᱯᱟᱴᱴᱟᱭ ᱧᱟᱢᱟ, ᱚᱠᱚᱭ ᱮᱢ ᱞᱟᱹᱠᱛᱤ ᱠᱟᱱᱟ, ᱚᱱᱟᱭ ᱧᱮᱞᱟ᱾ ᱥᱟᱶ ᱥᱟᱶᱛᱮ ᱚᱱᱟ ᱮᱞᱟᱠᱟ ᱨᱮ ᱜᱚᱵᱷᱢᱮᱱᱴ ᱯᱟᱦᱴᱟ ᱠᱷᱚᱱ ᱡᱟᱦᱟᱸ ᱞᱮᱠᱟᱱᱟᱜ ᱜᱮ ᱯᱨᱚᱡᱮᱠᱴ, ᱪᱟᱦᱮ ᱰᱮᱵᱷᱞᱚᱯᱢᱮᱱᱴ ᱨᱮᱱᱟᱜ ᱞᱟᱹᱜᱤᱫ ᱡᱟᱦᱟᱸ ᱯᱨᱚᱡᱮᱠᱴ ᱦᱩᱭ ᱦᱚᱪᱚ, ᱪᱟᱦᱮ ᱠᱳᱱᱳ ᱢᱟᱭᱤᱱᱥ ᱥᱮ ᱢᱤᱱᱟᱨᱟᱞ ᱥᱮ ᱡᱟᱦᱟᱸ ᱞᱮᱠᱟᱱᱟᱜ ᱠᱷᱚᱱᱤᱡᱽ ᱦᱩᱭ ᱦᱚᱪᱚ, ᱥᱠᱩᱞ ᱠᱚᱞᱮᱡᱽ ᱚᱯᱷᱤᱥ ᱟᱫᱟᱞᱚᱛ ᱦᱩᱭ ᱦᱚᱪᱚ, ᱪᱟᱦᱮ ᱢᱤᱫᱴᱮᱱ ᱠᱟᱨᱠᱷᱟᱱᱟ ᱦᱩᱭ ᱦᱚᱪᱚ, ᱥᱟᱱᱟᱢ ᱞᱮᱠᱟᱱᱟᱜ ᱵᱚᱱᱫᱮᱡᱽ ᱦᱟᱛᱟᱣ ᱞᱟᱹᱜᱤᱫ, ᱰᱮᱵᱷᱞᱚᱯᱢᱮᱱᱴ ᱠᱚᱨᱟᱣ ᱞᱟᱹᱜᱤᱫ ᱜᱨᱟᱢ ᱥᱚᱵᱷᱟ ᱯᱟᱨᱢᱤᱥᱚᱱ ᱞᱟᱜᱟᱜᱼᱟ ᱯᱚᱨᱤᱥᱠᱟᱨ ᱠᱟᱛᱮ᱾ ᱱᱩᱱᱟᱹᱜ ᱢᱟᱨᱟᱝ ᱦᱚᱠ ᱟᱹᱭᱫᱟᱹᱨ ᱮᱢ ᱮᱫᱟ᱾ ᱵᱟᱲᱟᱭ ᱨᱮᱱᱟᱜ ᱞᱟᱹᱠᱛᱤ ᱠᱟᱱᱟ, ᱚᱱᱟ ᱮᱞᱟᱠᱟ ᱨᱮ ᱡᱟᱦᱟᱸ ᱡᱩᱫᱤ ᱦᱩᱭᱩᱜᱼᱟ ᱴᱩᱨᱤᱥᱴ ᱥᱯᱚᱴ, ᱟᱵᱚ ᱵᱚᱱ ᱧᱮᱞ ᱟᱠᱟᱫᱟ ᱡᱮ ᱚᱱᱟ ᱮᱞᱟᱠᱟ ᱨᱮ ᱵᱷᱤᱡᱤᱴ ᱞᱟᱹᱜᱤᱫ ᱢᱤᱫ ᱴᱟᱠᱟ ᱯᱚᱭᱥᱟ ᱞᱟᱜᱟᱜᱼᱟ᱾ ᱟᱞᱮ ᱟᱡᱳᱫᱤᱭᱟᱹ, ᱤᱧ ᱯᱩᱨᱩᱞᱤᱭᱟᱹ ᱨᱮᱱ ᱥᱤᱠᱟᱹᱨ ᱫᱤᱥᱚᱢ ᱦᱚᱲ ᱠᱟᱹᱱᱟᱹᱧ ᱟᱨ ᱪᱮᱫ᱾ ᱛᱚ ᱟᱡᱳᱫᱤᱭᱟᱹ ᱵᱩᱨᱩ ᱨᱮ ᱚᱸᱰᱮ ᱡᱟᱦᱟᱸ ᱵᱟᱢᱱᱤ ᱯᱷᱚᱞᱥ ᱢᱮᱱᱟᱜᱼᱟ, ᱟᱹᱰᱤ ᱡᱟᱹᱥᱛᱤ ᱜᱟᱱ ᱦᱚᱲ ᱠᱚ ᱪᱟᱞᱟᱜᱼᱟ ᱚᱸᱰᱮ ᱧᱮᱞ ᱞᱟᱹᱜᱤᱫ᱾ ᱚᱸᱰᱮ ᱴᱤᱠᱤᱴ ᱥᱤᱥᱴᱮᱢ ᱢᱮᱱᱟᱜᱼᱟ᱾ ᱛᱟᱦᱚᱞᱮ ᱚᱱᱟ ᱴᱤᱠᱤᱴ ᱨᱮᱱᱟᱜ ᱠᱟᱹᱣᱰᱤ ᱢᱩᱨᱟᱹᱭ ᱫᱚ ᱚᱠᱚᱭ ᱧᱟᱢᱟ? ᱥᱚᱨᱠᱟᱨ᱾ ᱚᱸᱰᱮ ᱢᱮᱱ ᱦᱩᱭ ᱠᱟᱱᱟ, ᱯᱷᱚᱨᱮᱥᱴ ᱨᱟᱭᱤᱴ ᱮᱠᱴ ᱛᱟᱞᱟᱛᱮ ᱢᱮᱱ ᱦᱩᱭ ᱠᱟᱱᱟ, ᱚᱱᱟ ᱮᱞᱟᱠᱟ ᱨᱮᱱᱟᱜ ᱥᱟᱱᱟᱢ ᱠᱤᱪᱷᱩ, ᱪᱟᱦᱮ ᱠᱟᱹᱣᱰᱤ ᱦᱩᱭ ᱦᱚᱪᱚ, ᱪᱟᱦᱮ ᱰᱮᱵᱷᱞᱚᱯᱢᱮᱱᱴ ᱦᱩᱭ ᱦᱚᱪᱚ, ᱪᱟᱦᱮ ᱥᱠᱩᱞ ᱦᱩᱭ ᱦᱚᱪᱚ, ᱪᱟᱦᱮ ᱨᱟᱥᱛᱟ ᱦᱩᱭ ᱦᱚᱪᱚ, ᱡᱟ ᱜᱮ ᱦᱩᱭ ᱦᱚᱪᱚ, ᱵᱚᱱᱟᱫᱷᱤᱠᱟᱨ ᱟᱭᱤᱱᱮ ᱢᱮᱱᱫᱟ ᱜᱨᱟᱢ ᱥᱚᱵᱷᱟᱣᱟᱜ ᱦᱚᱠ ᱢᱮᱱᱟᱜᱼᱟ᱾ ᱜᱨᱟᱢ ᱥᱚᱵᱷᱟᱣᱟᱜ ᱦᱮᱸ ᱦᱩᱢᱟᱹᱱ ᱵᱮᱜᱚᱨ ᱚᱸᱰᱮ ᱫᱚ ᱠᱳᱱᱳ ᱠᱟᱹᱢᱤ ᱵᱟᱝ ᱞᱟᱦᱟ ᱫᱟᱲᱮᱭᱟᱜᱼᱟ᱾ ᱟᱨ ᱚᱱᱟ ᱞᱟᱹᱜᱤᱫ ᱜᱮ ᱜᱨᱟᱢ ᱥᱚᱵᱷᱟ ᱨᱮᱜᱮ ᱚᱸᱰᱮ ᱵᱚᱱᱟᱫᱷᱤᱠᱟᱨ ᱠᱚᱢᱤᱴᱤ, ᱟᱢ ᱡᱟᱦᱟᱸ ᱠᱚᱢᱤᱴᱤ ᱨᱮᱱᱟᱜ ᱠᱟᱛᱷᱟᱢ ᱞᱟᱹᱭᱫᱟ, ᱢᱟᱱᱮ FPC ᱡᱟᱦᱟᱸ ᱯᱷᱚᱨᱮᱥᱴ ᱯᱨᱚᱴᱮᱠᱥᱚᱱ ᱠᱚᱢᱤᱴᱤ ᱟᱨ ᱜᱨᱟᱢ ᱥᱚᱵᱷᱟ ᱟᱞᱟᱫᱟ᱾ ᱱᱚᱣᱟ ᱠᱤᱱ ᱫᱚ ᱢᱤᱫ ᱫᱚ ᱵᱟᱝ ᱠᱟᱱᱟ᱾ ᱵᱟᱝ ᱠᱟᱱᱟ᱾ ᱱᱚᱰᱮ ᱫᱚ ᱵᱚᱱᱟᱫᱷᱤᱠᱟᱨ ᱠᱚᱢᱤᱴᱤ ᱠᱟᱱᱟ᱾ ᱵᱚᱱᱟᱫᱷᱤᱠᱟᱨ ᱠᱚᱢᱤᱴᱤ ᱡᱟᱦᱟᱸ ᱠᱟᱱᱟ, ᱚᱱᱟ ᱵᱚᱱ ᱨᱮᱱᱟᱜ ᱟᱹᱭᱫᱟᱹᱨ, ᱚᱱᱟ ᱯᱩᱨᱟᱹᱯᱩᱨᱤ ᱧᱟᱢ ᱮᱫᱟ ᱵᱚᱱᱟᱫᱷᱤᱠᱟᱨ ᱠᱚᱢᱤᱴᱤ᱾ ᱵᱚᱱᱟᱫᱷᱤᱠᱟᱨ ᱠᱚᱢᱤᱴᱤ 30 ᱡᱚᱱ ᱞᱮᱠᱟᱱ, ᱢᱟᱱᱮ ᱚᱱᱟ ᱟᱹᱛᱩ ᱨᱮᱱ ᱡᱟᱦᱟᱸᱭ ᱠᱟᱱᱟ ᱠᱚ, ᱩᱱᱠᱩ ᱟᱛᱮ ᱜᱮ ᱵᱮᱱᱟᱜᱼᱟ᱾ ᱩᱱᱠᱩ ᱫᱚ ᱦᱩᱭᱩᱜ ᱠᱟᱱᱟ ᱜᱨᱟᱢ ᱥᱚᱵᱷᱟ ᱟᱱᱰᱟᱨ ᱨᱮ ᱢᱤᱫᱴᱮᱱ ᱚᱨᱜᱟᱱ, ᱢᱟᱱᱮ ᱢᱤᱫᱴᱮᱱ ᱚᱝᱜᱚ ᱠᱟᱱᱟ ᱠᱚ, ᱚᱨᱜᱟᱱ ᱠᱟᱱᱟ ᱠᱚ᱾ ᱟᱪᱪᱷᱟ᱾ ᱩᱱᱠᱩᱣᱟᱜ ᱫᱟᱭᱤᱛᱛᱚ ᱦᱩᱭᱩᱜ ᱠᱟᱱᱟ ᱧᱮᱞ ᱟᱠᱚ, ᱥᱯᱚᱴ ᱠᱚ ᱵᱷᱤᱡᱤᱴᱟ, ᱱᱚᱣᱟ ᱨᱮ ᱚᱠᱚᱭ ᱫᱤᱨᱜᱷᱚ ᱫᱤᱱ ᱠᱚ ᱪᱟᱥ ᱟᱵᱟᱫ ᱠᱚᱨᱟᱣ ᱮᱫᱟ, ᱚᱠᱚᱭ ᱱᱚᱣᱟ ᱯᱟᱴᱴᱟ ᱮᱢ ᱨᱮᱱᱟᱜ ᱞᱟᱹᱠᱛᱤ ᱠᱟᱱᱟ, ᱚᱱᱟ ᱠᱚ ᱧᱮᱞ ᱵᱟᱲᱟ ᱠᱟᱛᱮᱫ, ᱚᱱᱟ ᱡᱚᱢᱤ ᱨᱮᱱᱟᱜ ᱯᱩᱨᱟᱹ ᱥᱠᱮᱪ ᱠᱚᱨᱟᱣ ᱠᱟᱛᱮᱫ, ᱯᱩᱨᱟᱹ ᱨᱮᱰᱤᱭᱟᱠᱚ ᱜᱨᱟᱢ ᱥᱚᱵᱷᱟ, ᱚᱱᱟᱭ ᱠᱩᱞᱟ ᱪᱮᱛᱟᱱ ᱮᱞᱟᱠᱟ ᱨᱮ᱾ ᱤᱧ ᱧᱮᱞ ᱠᱟᱹᱫᱟᱹᱧ, ᱟᱭᱢᱟ ᱡᱟᱭᱜᱟ ᱨᱮᱜᱮᱧ ᱧᱮᱞ ᱠᱟᱫᱟ᱾ ᱪᱤᱠᱟᱹᱭᱟᱠᱚ, ᱡᱟᱦᱟᱸ ᱦᱩᱭᱩᱜ ᱠᱟᱱᱟ, ᱟᱯᱮ ᱯᱮ ᱵᱟᱲᱟᱭᱟ, ᱱᱚᱜᱼᱚᱭ ᱡᱮ ᱚᱨᱩᱱ ᱢᱤᱥᱨᱚᱣᱟᱜ ᱡᱟᱦᱟᱸ ᱨᱟᱭ ᱦᱩᱭ ᱞᱮᱱᱟ ᱥᱩᱯᱨᱤᱢ ᱠᱳᱨᱴ ᱨᱮ, ᱡᱮ ᱡᱟᱦᱟᱸ ᱨᱮ ᱯᱨᱟᱭ 23,72,000 ᱞᱮᱠᱟ, ᱯᱨᱟᱭ 78,000 ᱞᱮᱠᱟ ᱯᱨᱟᱭ ᱯᱷᱮᱢᱮᱞᱤ ᱢᱮᱱ ᱠᱚ ᱡᱮ ᱵᱤᱨ ᱵᱩᱨᱩ ᱨᱮ ᱟᱯᱮᱭᱟᱜ ᱡᱚᱢᱤ ᱵᱟᱹᱱᱩᱜ ᱛᱟᱯᱮᱭᱟ, ᱢᱟᱱᱮ ᱡᱚᱢᱤ ᱯᱮ ᱫᱚᱠᱷᱚᱞ ᱠᱟᱫᱟ, ᱯᱟᱴᱴᱟ ᱵᱟᱹᱱᱩᱜ ᱛᱟᱯᱮᱭᱟ, ᱪᱚᱞᱚ ᱟᱯᱮ ᱫᱚ ᱱᱚᱣᱟ ᱟᱲᱟᱜ ᱠᱟᱯᱮ ᱦᱩᱭᱩᱜᱼᱟ, ᱩᱪᱪᱷᱮᱫ ᱦᱩᱭᱩᱜᱼᱟ᱾ ᱢᱮᱱᱠᱷᱟᱱ ᱱᱚᱰᱮ ᱠᱤᱱᱛᱩ ᱧᱮᱞ ᱦᱩᱭᱩᱜ ᱠᱟᱱᱟ ᱯᱚᱥᱪᱤᱢ ᱵᱚᱝᱜᱚ ᱨᱮᱜᱮ ᱮᱠᱟᱭ, ᱤᱧ ᱫᱚ ᱯᱩᱨᱟᱹ ᱵᱷᱟᱨᱚᱛ ᱵᱚᱨᱥᱚ 16ᱴᱤ ᱨᱟᱡᱽᱡᱚ ᱨᱮᱱᱟᱜ ᱠᱟᱛᱷᱟ ᱵᱟᱹᱧ ᱞᱟᱹᱭᱫᱟ, 16ᱴᱤ ᱨᱟᱡᱽᱡᱚ ᱨᱮᱱᱟᱜ ᱠᱟᱛᱷᱟ ᱵᱟᱹᱧ ᱞᱟᱹᱭᱫᱟ, ᱯᱚᱪᱷᱤᱢ ᱵᱟᱝᱞᱟ ᱨᱮᱜᱮ 2018 ᱛᱚᱠᱚ ᱡᱩᱫᱤ ᱠᱷᱳᱡᱽ ᱛᱚᱞᱟᱥ ᱯᱮ ᱦᱟᱛᱟᱣᱟ ᱵᱟ ᱦᱟᱛᱟᱣ ᱟᱵᱚᱱ, ᱟᱵᱚ ᱵᱚᱱ ᱧᱮᱞᱟ ᱯᱨᱟᱭ ᱚᱸᱰᱮ ᱯᱨᱟᱭ 1,58,000 ᱯᱟᱴᱴᱟ ᱞᱟᱹᱜᱤᱫ ᱮᱯᱞᱤᱠᱮᱥᱚᱱ ᱯᱟᱲᱟᱣ ᱞᱮᱱᱟ, ᱟᱵᱮᱫᱚᱱ ᱡᱚᱢᱟ ᱞᱮᱱᱟ, ᱢᱮᱱᱠᱷᱟᱱ 38,000 ᱢᱟᱛᱨᱚ ᱠᱤᱱᱛᱩ ᱯᱟᱴᱴᱟ ᱠᱚ ᱧᱟᱢ ᱠᱟᱫᱟ᱾ ᱛᱟᱦᱚᱞᱮ ᱱᱩᱱᱟᱹᱜ ᱜᱟᱱ ᱦᱚᱲ, ᱯᱚᱪᱷᱤᱢ ᱵᱟᱝᱞᱟ ᱨᱮᱜᱮ ᱱᱩᱱᱟᱹᱜ ᱜᱟᱱ ᱦᱚᱲ ᱠᱤᱱᱛᱩ ᱚᱨᱩᱱ ᱢᱤᱥᱨᱚ ᱨᱟᱭ ᱞᱮᱠᱟᱛᱮ, ᱡᱩᱫᱤ ᱚᱱᱟ ᱫᱚ ᱥᱴᱮ ᱚᱨᱰᱟᱨ ᱠᱚ ᱮᱢ ᱠᱟᱫᱟ, ᱚᱱᱟ ᱨᱟᱭ ᱞᱮᱠᱟᱛᱮ ᱱᱩᱱᱟᱹᱜ ᱜᱟᱱ ᱩᱪᱪᱷᱮᱫ ᱦᱩᱭ ᱠᱚᱜᱼᱟ᱾ ᱛᱟᱦᱚᱞᱮ ᱱᱚᱣᱟ ᱫᱚ ᱪᱮᱫᱟᱜ ᱵᱟᱝ ᱦᱩᱭᱩᱜ ᱠᱟᱱᱟ? ᱚᱠᱟᱨᱮ ᱜᱟᱹᱞᱛᱤ ᱢᱮᱱᱟᱜᱼᱟ? ᱱᱚᱣᱟ ᱫᱚ ᱜᱟᱹᱞᱛᱤ ᱫᱚ ᱢᱤᱫᱴᱮᱱ ᱜᱮ ᱠᱟᱱᱟ, ᱜᱨᱟᱢ ᱥᱚᱵᱷᱟ ᱵᱟᱝ ᱯᱮ ᱵᱮᱱᱟᱣ ᱠᱟᱫᱟ, ᱵᱚᱱᱟᱫᱷᱤᱠᱟᱨ ᱠᱚᱢᱤᱴᱤ ᱵᱟᱝ ᱯᱮ ᱛᱮᱭᱟᱨ ᱠᱟᱫᱟ᱾ ᱟᱯᱮ ᱡᱩᱫᱤ ᱚᱱᱟ ᱵᱚᱱᱟᱫᱷᱤᱠᱟᱨ ᱠᱚᱢᱤᱴᱤ ᱯᱮ ᱛᱮᱭᱟᱨ ᱠᱮᱭᱟ, ᱩᱱᱠᱩ ᱡᱩᱫᱤ ᱚᱸᱰᱮ ᱧᱮᱞ ᱠᱟᱛᱮ ᱚᱱᱟ ᱨᱤᱯᱳᱨᱴ ᱠᱚ ᱠᱩᱞ ᱠᱮᱭᱟ ᱜᱨᱟᱢ ᱥᱚᱵᱷᱟ ᱛᱟᱞᱟᱛᱮ through SDO level, second stage SDO level ᱡᱩᱫᱤ ᱠᱩᱞ ᱦᱩᱭᱩᱜᱼᱟ, ᱮᱥᱰᱤᱳ ᱞᱮᱵᱮᱞ ᱩᱱᱤ ᱯᱷᱚᱨᱣᱟᱨᱰᱟ ᱰᱤᱥᱴᱨᱤᱠᱴ ᱞᱮᱵᱮᱞ ᱨᱮ᱾ ᱰᱤᱥᱴᱨᱤᱠᱴ ᱞᱮᱵᱮᱞ ᱨᱮ ᱚᱠᱚᱭ ᱠᱚ ᱛᱟᱦᱮᱱ ᱠᱟᱱᱟ ᱠᱚ? ᱰᱤᱥᱴᱨᱤᱠᱴ ᱞᱮᱵᱮᱞ ᱨᱮ ᱰᱤᱮᱢ ᱮ ᱛᱟᱦᱮᱸ ᱠᱟᱱᱟ, ᱰᱤᱮᱢ ᱮ ᱛᱟᱦᱮᱱ ᱠᱟᱱᱟᱭ, ᱰᱤᱮᱯᱷᱳᱭ ᱛᱟᱦᱮᱱ ᱠᱟᱱᱟ, ᱯᱮ ᱦᱚᱲ ᱠᱚ ᱛᱟᱦᱮᱸ ᱠᱟᱱᱟ, ᱯᱨᱚᱛᱤᱱᱤᱫᱷᱤ ᱛᱟᱦᱮᱱ ᱠᱟᱱᱟ ᱠᱚ ᱥᱚᱨᱠᱟᱨ ᱯᱟᱦᱴᱟ ᱠᱷᱚᱱ᱾ ᱱᱩᱠᱩ ᱥᱟᱱᱟᱢ ᱦᱚᱲ ᱚᱱᱟ ᱧᱮᱞ ᱠᱟᱛᱮ ᱚᱱᱟ ᱨᱟᱭ ᱜᱮ ᱯᱷᱟᱭᱱᱮᱞ ᱨᱟᱭ, ᱚᱸᱰᱮ ᱠᱷᱚᱱ ᱜᱮ ᱵᱷᱩᱢᱤ ᱫᱚᱯᱛᱚᱨ ᱟᱯᱮ, ᱢᱟᱱᱮ ᱟᱵᱚ ᱟᱨ ᱪᱮᱫ ᱯᱟᱴᱴᱟᱭ ᱮᱢᱟ ᱵᱚᱱᱟ᱾ ᱱᱤᱭᱟᱹ ᱠᱟᱱᱟ ᱥᱤᱥᱴᱮᱢ᱾ ᱠᱤᱱᱛᱩ ᱮᱛᱚ ᱪᱮᱦᱨᱟ ᱠᱚ ᱵᱷᱩᱞᱟᱹᱣ ᱫᱚᱦᱚ ᱟᱠᱟᱫ ᱵᱚᱱᱟ᱾ ᱤᱧ ᱫᱚ ᱱᱚᱣᱟ ᱨᱟᱱᱤᱵᱟᱸᱫᱷ ᱛᱤᱧ ᱧᱮᱞᱮᱫ ᱜᱮᱭᱟ, ᱡᱟ ᱟᱞᱚᱯᱮ ᱢᱚᱱᱮᱭᱟ ᱪᱮᱫ ᱜᱮ, ᱜᱚᱴᱟ ᱫᱩᱱᱤᱭᱟᱹ ᱜᱮ ᱧᱮᱞᱚᱜ ᱠᱟᱱᱟ᱾ ᱱᱚᱸᱰᱮ ᱪᱤᱠᱟᱹᱭ ᱫᱟᱠᱚ, ᱜᱨᱟᱢ ᱥᱚᱵᱷᱟ ᱵᱟᱹᱱᱩᱜᱼᱟ, ᱯᱟᱴᱴᱟ ᱧᱟᱢ ᱨᱮᱱᱟᱜ ᱠᱳᱱᱳ ᱦᱚᱠ ᱫᱚ ᱵᱟᱝ ᱧᱟᱢᱚᱜ ᱠᱟᱱᱟ᱾ ᱪᱮᱫ ᱠᱚ ᱢᱮᱱᱫᱟ ᱥᱚᱨᱠᱟᱨ ᱰᱤᱠᱞᱮᱭᱟᱨ ᱠᱟᱛᱮ? ᱯᱚᱧᱪᱟᱭᱮᱛ ᱚᱯᱷᱤᱥᱮ ᱡᱟᱱ, ᱯᱚᱧᱪᱟᱭᱮᱛ ᱚᱯᱷᱤᱥ ᱟᱵᱮᱫᱚᱱ ᱯᱚᱛᱨᱚ ᱡᱚᱢᱟ ᱠᱚᱨᱩᱱ᱾ ᱟᱨᱮ ᱵᱟᱵᱟ, ᱢᱟᱱᱮ ᱯᱟᱴᱴᱟ ᱞᱟᱹᱜᱤᱫ ᱯᱚᱧᱪᱟᱭᱮᱛ ᱚᱯᱷᱤᱥ ᱚᱠᱟᱨᱮ ᱚᱞ ᱢᱮᱱᱟᱜᱼᱟ? ᱚᱠᱟ ᱠᱟᱹᱱᱩᱱ ᱨᱮ ᱚᱞ ᱢᱮᱱᱟᱜᱼᱟ? ᱚᱸᱰᱮ ᱱᱚᱸᱰᱮ ᱠᱚ ᱴᱷᱤᱠᱟ ᱱᱩᱠᱩ, ᱜᱨᱟᱢ ᱥᱚᱵᱷᱟ ᱛᱷᱨᱩ ᱛᱮ ᱪᱟᱞᱟᱜᱼᱟ, ᱮᱥᱰᱤᱳ, ᱮᱥᱰᱤᱳ ᱠᱷᱚᱱ ᱰᱤᱥᱴᱨᱤᱠᱴ ᱞᱮᱵᱮᱞ, ᱛᱟᱨᱯᱚᱨᱮ ᱯᱟᱴᱴᱟ ᱧᱟᱢᱚᱜᱼᱟ᱾ ᱱᱚᱸᱰᱮ ᱫᱚ ᱯᱚᱧᱪᱟᱭᱮᱛ ᱨᱮᱱᱟᱜ ᱠᱳᱱᱳ ᱠᱷᱚᱢᱚᱛᱟ ᱵᱟᱹᱱᱩᱜᱼᱟ᱾ ᱟᱨᱮ ᱯᱷᱚᱨᱮᱥᱴ ᱰᱤᱯᱟᱨᱴᱢᱮᱱᱴ ᱪᱮᱫ ᱠᱟᱱᱟ? ᱯᱷᱚᱨᱮᱥᱴ ᱰᱤᱯᱟᱨᱴᱢᱮᱱᱴ ᱨᱮᱱᱟᱜ ᱟᱹᱭᱫᱟᱹᱨ ᱵᱟᱹᱱᱩᱜᱼᱟ, ᱡᱟᱦᱟᱸ ᱫᱚ ᱵᱚᱱᱟᱧᱪᱚᱞ ᱠᱟᱱᱟ᱾ ᱛᱟᱦᱚᱞᱮ ᱱᱚᱜᱼᱚ ᱱᱚᱣᱟ ᱠᱚ ᱡᱟᱦᱟᱸ ᱥᱤᱥᱴᱮᱢ ᱠᱟᱱᱟ, ᱚᱱᱟ ᱫᱚ ᱵᱟᱲᱟᱭ ᱨᱮᱱᱟᱜ ᱞᱟᱹᱠᱛᱤ ᱢᱮᱱᱟᱜᱼᱟ ᱥᱮ᱾ ᱢᱟᱱᱮ ᱯᱩᱨᱟᱹ ᱜᱮ ᱟᱹᱪᱩᱨ ᱠᱟᱫᱟ ᱠᱚ ᱟᱨᱠᱤ᱾ ᱮᱠᱫᱚᱢ ᱟᱹᱪᱩᱨ ᱠᱟᱫᱟ ᱠᱚ, ᱮᱠᱫᱚᱢ ᱥᱟᱹᱨᱤ ᱠᱟᱛᱷᱟ᱾ ᱱᱚᱣᱟ ᱠᱚ ᱟᱹᱪᱩᱨ ᱠᱟᱫᱟ, ᱯᱷᱚᱞᱮ ᱪᱤᱠᱟᱹᱜ ᱠᱟᱱᱟ? ᱯᱷᱚᱞᱮ ᱟᱵᱚ ᱯᱟᱴᱴᱟ ᱵᱟᱵᱚᱱ ᱧᱟᱢ ᱮᱫᱟ, ᱟᱵᱚ ᱵᱚᱱ ᱪᱟᱥ ᱮᱫᱟ, ᱟᱨᱚ ᱱᱚᱝᱠᱟ ᱟᱨᱚ ᱱᱟᱣᱟ ᱚᱨᱩᱱ ᱢᱤᱥᱨᱚ ᱦᱤᱡᱩᱜᱼᱟ, ᱱᱟᱣᱟ ᱟᱭᱤᱱᱮ ᱵᱮᱱᱟᱣᱟ, ᱟᱨᱚ ᱚᱨᱰᱟᱨ ᱮᱢᱟ, ᱟᱨᱚ ᱵᱚᱱ ᱩᱪᱪᱷᱮᱫᱚᱜᱼᱟ᱾ ᱱᱤᱭᱟᱹ ᱮᱠᱷᱚᱱ ᱥᱴᱮ ᱚᱨᱰᱟᱨ ᱢᱮᱱᱟᱜᱼᱟ᱾ ᱱᱤᱭᱟᱹ ᱦᱩᱭᱩᱜ ᱠᱟᱱᱟ ᱢᱩᱫᱽᱫᱟ ᱠᱟᱛᱷᱟ᱾ ᱱᱤᱭᱟᱹ ᱵᱮᱱᱟᱣ ᱨᱮᱱᱟᱜ ᱞᱟᱹᱠᱛᱤ ᱫᱚ ᱢᱮᱱᱟᱜ ᱜᱮᱭᱟ᱾ ᱯᱷᱚᱨᱮᱥᱴ ᱨᱟᱭᱤᱴ ᱮᱠᱴ ᱨᱮ ᱯᱩᱥᱴᱟᱹ ᱥᱟᱺᱦᱤᱡ ᱱᱚᱣᱟ ᱮᱠᱫᱚᱢ ᱠᱚ ᱩᱞᱞᱮᱠᱷ ᱠᱟᱫᱟ᱾ ᱢᱟᱱᱮ ᱱᱤᱛᱚᱜ ᱧᱮᱞᱚᱜ ᱠᱟᱱᱟ ᱡᱮ ᱯᱟᱴᱴᱟ ᱮᱢ ᱫᱚ ᱵᱟᱝ, ᱡᱟᱛᱮ ᱩᱪᱪᱷᱮᱫ ᱜᱟᱱᱚᱜᱼᱟ ᱚᱱᱠᱟᱱᱟᱜ ᱜᱮ ᱟᱭᱤᱱ ᱠᱚ ᱩᱰᱩᱝ ᱮᱫᱟ᱾ ᱟᱨ ᱮᱠᱫᱚᱢ᱾ ᱚᱱᱠᱟᱱᱟᱜ ᱜᱮ ᱠᱚᱢᱤᱴᱤ ᱠᱚ ᱵᱮᱱᱟᱣ ᱮᱫᱟ᱾ ᱡᱟᱦᱟᱸ ᱠᱚᱢᱤᱴᱤ ᱦᱩᱭᱩᱜ ᱠᱟᱱᱟ ᱚᱱᱟ ᱠᱚᱢᱤᱴᱤ ᱫᱚ ᱵᱟᱠᱚ ᱦᱩᱭ ᱦᱚᱪᱚᱣᱟᱜ ᱠᱟᱱᱟ᱾ ᱟᱪᱪᱷᱟ, ᱱᱚᱣᱟ ᱜᱟᱞᱢᱟᱨᱟᱣ ᱨᱮ ᱟᱨᱚ